ᱚᱠᱚᱭ ᱞᱟᱹᱜᱤᱫ ᱤᱧ ᱠᱟᱹᱢᱤᱭᱮᱫᱟ? ᱟᱯᱮ ᱯᱮ ᱜᱩᱱᱟᱹᱱ ᱫᱟᱲᱮᱭᱟᱜ ᱠᱟᱱ ᱜᱮᱭᱟ, ᱟᱵᱚ ᱠᱚ ᱞᱟᱹᱜᱤᱫ, ᱟᱵᱚᱣᱟᱜ ᱥᱚᱢᱟᱡᱽ ᱞᱟᱹᱜᱤᱫ, ᱟᱵᱚᱣᱟᱜ ᱚᱲᱟᱜ ᱞᱟᱹᱜᱤᱫ, ᱡᱚ ᱟᱜᱮ ᱫᱤᱱ ᱡᱚ ᱟᱭᱢᱟ ᱞᱮᱠᱟ ᱵᱚᱱ ᱵᱟᱹᱲᱤᱡ ᱫᱟ, ᱚᱱᱟ ᱠᱚ ᱯᱟᱥᱮ ᱢᱤᱫ ᱵᱟᱨ ᱦᱚᱲ ᱵᱚᱱ ᱥᱩᱫᱷᱨᱟᱹᱣ ᱥᱮ ᱵᱟᱵᱚᱱ ᱥᱩᱫᱷᱨᱟᱹᱣ, ᱟᱵᱚ ᱢᱤᱫ ᱦᱤᱥᱟᱹᱵ ᱫᱚ ᱚᱱᱟ ᱦᱤᱥᱟᱹᱵ ᱫᱚᱧ ᱢᱮᱱᱫᱟ ᱵᱟᱵᱚᱱ ᱥᱩᱫᱷᱨᱟᱹᱣᱟ, ᱞᱮᱠᱤᱱ ᱮᱱᱦᱚᱸ ᱯᱨᱚᱭᱟᱥ ᱫᱚ ᱡᱟᱹᱨᱩᱨᱤ ᱠᱟᱱ ᱜᱮᱭᱟ᱾ ᱵᱤᱛᱟᱹᱣᱮᱱ ᱫᱤᱱ ᱫᱚ ᱵᱟᱵᱚᱱ ᱥᱩᱫᱷᱨᱟᱹᱣ ᱫᱟᱲᱮᱭᱟᱜ ᱠᱟᱱᱟ, ᱞᱮᱠᱤᱱ ᱦᱤᱡᱩᱜ ᱠᱟᱱ ᱫᱤᱱ ᱫᱚᱵᱚᱱ ᱥᱩᱫᱷᱨᱟᱹᱣ ᱫᱟᱲᱮᱭᱟᱜᱼᱟ᱾ ᱡᱚᱦᱟᱨ ᱜᱮ ᱜᱟᱛᱮ ᱠᱚ ᱡᱚᱛᱚ ᱠᱚ ᱤᱧ ᱛᱚᱨᱚᱯ ᱠᱷᱚᱱ᱾ ᱱᱤᱭᱟᱹ ᱱᱤᱛᱚᱜ 3 ᱵᱟᱡᱟᱣ ᱠᱟᱱᱟ, 3 ᱵᱟᱡᱟᱣ ᱠᱟᱱᱟ᱾ ᱡᱤᱛᱱᱟ ᱵᱷᱤ ᱠᱮᱨᱞᱟ ᱨᱮ ᱪᱮᱫ ᱞᱮ ᱠᱟᱹᱢᱤᱭᱮᱫᱟ, ᱪᱮᱫ ᱞᱮᱠᱟ ᱞᱮ ᱛᱟᱦᱮᱱ ᱠᱟᱱᱟ, ᱟᱨ ᱪᱮᱫ ᱞᱮᱠᱟ ᱤᱧ ᱛᱟᱦᱮᱸ ᱠᱟᱛᱮᱫ ᱱᱚᱰᱮ ᱥᱟᱢᱟᱡᱤᱠ ᱵᱷᱤᱰᱤᱭᱳᱧ ᱵᱮᱱᱟᱣ ᱮᱫᱟ, ᱥᱟᱢᱟᱡᱤᱠ ᱤᱧ ᱨᱚᱲ ᱮᱫᱟ, ᱥᱟᱢᱟᱡᱤᱠ ᱟᱯᱮ ᱴᱷᱮᱱ ᱠᱷᱚᱡ, ᱟᱯᱮᱭᱟᱜ ᱤᱧ ᱱᱚᱰᱮ ᱠᱷᱚᱡ ᱴᱟᱭᱤᱢ ᱛᱩᱫ ᱠᱟᱛᱮᱫ ᱥᱟᱢᱟᱡᱤᱠ ᱠᱟᱛᱷᱟᱧ ᱵᱮᱱᱟᱣ ᱮᱫᱟ, ᱟᱨ ᱥᱚᱢᱟᱡᱽ ᱟᱯᱮ ᱠᱚ ᱛᱟᱞᱟᱨᱤᱧ ᱠᱚᱞ ᱵᱟᱲᱟᱭᱮᱫᱟ᱾ ᱱᱤᱭᱟᱹ ᱵᱷᱤᱰᱤᱭᱳ ᱥᱩᱨᱩ ᱠᱷᱚᱡ ᱧᱮᱞ ᱯᱮ, ᱪᱮᱫᱟᱜ ᱱᱤᱭᱟᱹ ᱵᱷᱤᱰᱤᱭᱳ ᱨᱮ ᱟᱭᱢᱟ ᱪᱤᱡᱽ ᱯᱮ ᱪᱮᱫ ᱫᱟᱲᱮᱭᱟᱜᱼᱟ, ᱟᱭᱢᱟ ᱪᱤᱡᱽ ᱯᱮ ᱧᱮᱞ ᱫᱟᱲᱮᱭᱟᱜᱼᱟ, ᱟᱭᱢᱟ ᱪᱮᱫ ᱤᱭᱟᱹ ᱠᱟᱛᱷᱟ ᱪᱮᱫ ᱞᱟᱹᱜᱤᱫ, ᱱᱤᱭᱟᱹ ᱪᱮᱫ ᱤᱭᱟᱹ ᱠᱟᱛᱷᱟ ᱪᱮᱫ ᱞᱟᱹᱜᱤᱫ ᱵᱟᱝ, ᱟᱹᱰᱤ ᱵᱟᱹᱲᱦᱤᱭᱟᱹ ᱵᱟᱹᱲᱦᱤᱭᱟᱹ ᱠᱟᱛᱷᱟ ᱢᱮᱱᱟᱜᱼᱟ ᱱᱤᱭᱟᱹ ᱛᱮᱦᱮᱧ ᱫᱚ᱾ ᱟᱨ ᱟᱹᱰᱤ ᱤᱢᱯᱚᱨᱴᱮᱱᱴ ᱜᱮᱭᱟ, ᱪᱮᱫᱟᱜ ᱚᱱᱟ 3 ᱵᱟᱡᱟᱣ ᱠᱟᱱᱟ, ᱜᱩᱱᱟᱹᱱ ᱫᱟᱲᱮᱭᱟᱜ ᱠᱟᱱᱟ ᱱᱤᱛᱚᱜ ᱧᱤᱫᱟᱹ᱾ ᱟᱨ ᱢᱮᱫ ᱧᱮᱞ ᱛᱤᱧ ᱢᱮ, ᱤᱧᱟᱹᱜ ᱱᱤᱛᱚᱜ ᱵᱮᱨᱮᱫ ᱜᱮ ᱜᱤᱛᱤᱡ ᱠᱷᱚᱱ ᱵᱮᱨᱮᱫ ᱠᱟᱱᱟ, ᱟᱹᱰᱤ ᱟᱸᱴᱮ ᱧᱮᱞ ᱢᱮ, ᱟᱸᱴᱮ ᱧᱮᱞ ᱛᱟᱯᱮ ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱦᱳᱭ, ᱪᱚᱞᱚ ᱛᱚᱵᱮ ᱧᱮᱞᱟᱵᱚᱱ᱾ ᱱᱤᱛᱚᱜ ᱪᱟᱞᱟᱜ ᱠᱟᱹᱱᱟᱹᱧ ᱠᱟᱹᱢᱤ ᱞᱟᱹᱜᱤᱫ ᱧᱤᱫᱟᱹ᱾ ᱫᱮᱞᱟ ᱪᱮᱫ ᱞᱮᱠᱟ ᱪᱮᱫ ᱞᱮ ᱠᱟᱹᱢᱤᱭᱮᱫᱟ, ᱫᱮᱞᱟᱧ ᱧᱮᱞ ᱦᱚᱪᱚᱭᱮᱫ ᱯᱮᱭᱟ᱾ ᱛᱚ ᱧᱮᱞᱚᱜ ᱠᱟᱱ ᱡᱚ ᱡᱩᱞᱩᱜ ᱠᱟᱱ ᱢᱟᱹᱞᱤᱠᱟᱜ ᱚᱲᱟᱜ ᱠᱟᱱᱟ᱾ ᱱᱤᱛᱚᱜ ᱱᱚᱜᱼᱚᱭ ᱪᱟᱞᱟᱜ ᱠᱟᱱᱟ ᱰᱟᱦᱟᱨ ᱨᱮ᱾ ᱟᱨ ᱯᱮ ᱧᱮᱞ ᱫᱟᱲᱮᱭᱟᱜ ᱠᱟᱱᱟ, ᱱᱩᱠᱩ ᱜᱟᱹᱭ ᱦᱮᱱᱟᱜ ᱠᱚᱣᱟ, ᱜᱟᱹᱭ ᱯᱷᱟᱨᱢ ᱨᱮᱞᱮ ᱠᱟᱹᱢᱤ ᱠᱟᱱᱟ᱾ 3 ᱵᱟᱡᱮ ᱧᱤᱫᱟᱹ ᱞᱮ ᱵᱮᱨᱮᱫ ᱠᱟᱱᱟ᱾ ᱛᱚ ᱡᱚᱛᱚ ᱨᱤᱯᱤᱫ ᱡᱟᱹᱯᱤᱫ ᱠᱚ ᱵᱮᱨᱮᱫ ᱠᱟᱱᱟ᱾ ᱱᱚᱜᱼᱚᱭ ᱤᱱᱟᱹ ᱞᱮ ᱡᱚᱢ ᱦᱚᱪᱚᱭᱮᱫ ᱠᱚᱣᱟ ᱫᱟᱱᱟ᱾ ᱱᱚᱣᱟ ᱨᱮ ᱚᱱᱠᱟᱛᱮ ᱢᱮᱱᱟᱜᱼᱟ᱾ ᱩᱱᱠᱩ ᱜᱟᱹᱭ ᱧᱮᱞ ᱠᱚᱯᱮ, ᱛᱚ 3 ᱵᱟᱡᱮ ᱧᱤᱫᱟᱹᱣ ᱠᱟᱱᱟ᱾ ᱱᱩᱠᱩ ᱟᱯᱱᱟ ᱟᱹᱯᱱᱤ ᱠᱟᱹᱢᱤ ᱠᱚ ᱮᱦᱚᱵ ᱮᱱᱟ᱾ ᱱᱤᱛᱚᱜ ᱤᱧ ᱦᱚᱸ ᱠᱟᱹᱢᱤᱧ ᱮᱦᱚᱵᱚᱜᱼᱟ᱾ ᱵᱟᱥ, ᱧᱮᱞ ᱛᱟᱵᱚᱱ ᱯᱮ᱾ ᱢᱟ ᱵᱚᱭᱦᱟ, ᱟᱯᱮ ᱦᱚᱸ ᱡᱟᱹᱱᱤᱡ ᱫᱤᱥᱚᱢ ᱯᱮ ᱠᱷᱟᱴᱟᱜ ᱠᱟᱱᱟ, ᱯᱟᱨᱫᱮᱥ ᱯᱮ ᱠᱷᱟᱴᱟᱜ ᱠᱟᱱᱟ, ᱡᱟᱭᱜᱟ ᱡᱟᱭᱜᱟ ᱨᱮᱯᱮ ᱠᱷᱟᱴᱟᱜ ᱠᱟᱱᱟ, ᱦᱟᱨᱮᱠ ᱨᱟᱡᱽ ᱨᱮᱯᱮ ᱠᱷᱟᱴᱟᱜ ᱠᱟᱱᱟ ᱵᱚᱱ, ᱡᱚᱛᱚ ᱞᱮᱠᱟ ᱟᱹᱫᱤᱵᱟᱹᱥᱤ ᱠᱷᱟᱴᱟᱜ ᱠᱟᱱᱟ ᱵᱚᱱ᱾ ᱠᱷᱟᱴᱟᱣ ᱠᱟᱛᱮ ᱜᱮ ᱡᱮ ᱫᱟᱠᱟ ᱩᱛᱩ ᱵᱚᱱ ᱡᱚᱢ ᱮᱫᱟ, ᱠᱷᱟᱴᱟᱣ ᱠᱟᱛᱮ ᱜᱮ ᱯᱚᱨᱤᱵᱟᱨ ᱪᱟᱞᱟᱜ ᱠᱟᱱ ᱛᱟᱵᱚᱱᱟ, ᱠᱷᱟᱴᱟᱣ ᱠᱟᱛᱮ ᱜᱮ ᱚᱲᱟᱜ ᱫᱩᱣᱟᱹᱨ ᱪᱟᱞᱟᱜ ᱠᱟᱱ ᱛᱟᱵᱚᱱᱟ᱾ ᱠᱤ ᱟᱭᱢᱟ ᱟᱹᱰᱤ ᱥᱚᱢᱚᱥᱥᱟ ᱢᱮᱱᱟᱜᱼᱟ᱾ ᱪᱮᱫ ᱞᱮᱠᱟ ᱤᱧ ᱦᱚᱸ ᱢᱤᱫᱴᱮᱱ ᱚᱱᱠᱟᱱᱤᱡ ᱵᱮᱠᱛᱤ ᱠᱟᱱ ᱜᱤᱭᱟᱹᱧ, ᱤᱧ ᱦᱚᱸ ᱯᱚᱨᱤᱵᱟᱨ ᱦᱮᱱᱟᱜ ᱠᱚᱛᱤᱧᱟ, ᱤᱧ ᱦᱚᱸ ᱜᱚᱜᱚ ᱵᱟᱵᱟ ᱦᱮᱱᱟᱜ ᱠᱚᱛᱤᱧᱟ, ᱤᱧ ᱨᱮᱦᱚᱸ ᱯᱚᱨᱤᱵᱟᱨ ᱦᱮᱱᱟᱜ ᱠᱚᱛᱤᱧᱟ ᱯᱟᱨᱥᱚᱱᱟᱞ᱾ ᱧᱮᱞ ᱢᱮ, ᱯᱨᱚᱫᱮᱥ ᱦᱮᱡ ᱠᱟᱛᱮ ᱵᱚᱱ ᱠᱷᱟᱴᱟᱜ ᱠᱟᱱᱟ ᱜᱚᱡᱚᱜ ᱞᱮᱠᱟ, ᱧᱩᱛ ᱧᱤᱫᱟᱹ᱾ ᱟᱯᱮ ᱯᱮ ᱜᱩᱱᱟᱹᱱ ᱫᱟᱲᱮᱭᱟᱜ ᱠᱟᱱᱟ, ᱧᱤᱫᱟᱹᱧ ᱠᱷᱟᱴᱟᱜ ᱠᱟᱱᱟ, ᱟᱯᱮᱢ ᱧᱮᱞ ᱫᱟᱲᱮᱭᱟᱜ ᱠᱟᱱᱟ, ᱵᱚᱨᱟ ᱵᱚᱨᱟ ᱜᱩᱜᱩ ᱦᱩᱭᱩᱜ ᱠᱟᱱᱟ, ᱥᱮ ᱟᱭᱢᱟ ᱞᱮᱠᱟᱱᱟᱜ ᱥᱚᱢᱚᱥᱥᱟ ᱢᱮᱱᱟᱜᱼᱟ, ᱥᱮ ᱟᱭᱢᱟ ᱞᱮᱠᱟᱱ ᱡᱚ ᱥᱚᱢᱚᱥᱥᱟ ᱪᱟᱞᱟᱜ ᱠᱟᱱ, ᱟᱨ ᱚᱱᱟ ᱠᱚ ᱧᱮᱞᱛᱮ ᱟᱨ ᱥᱚᱢᱟᱡᱽ ᱨᱮ ᱡᱚ ᱵᱟᱹᱲᱤᱡ ᱦᱩᱭᱩᱜ ᱠᱟᱱ, ᱠᱩᱲᱤ ᱠᱚᱲᱟ ᱠᱚ ᱵᱟᱹᱲᱤᱡ ᱮᱫᱟ, ᱜᱚ ᱵᱟᱵᱟ ᱠᱚ ᱵᱟᱹᱲᱤᱡ ᱮᱫᱟ, ᱟᱵᱚ ᱵᱚᱱ ᱵᱟᱹᱲᱤᱡ ᱮᱫᱟ᱾ ᱞᱮᱠᱤᱱ ᱱᱤᱭᱟᱹ ᱠᱚ ᱪᱮᱠᱟ ᱪᱟᱵᱟᱜ ᱛᱟᱵᱚᱱᱟ ᱟᱵᱚ ᱥᱚᱢᱟᱡᱽ ᱠᱷᱚᱡ? ᱟᱵᱚ ᱵᱟᱵᱚᱱ ᱨᱚᱲ ᱠᱷᱟᱡ ᱪᱮᱠᱟ ᱪᱟᱵᱟᱜ ᱛᱟᱵᱚᱱᱟ? ᱨᱚᱨᱚᱲ ᱜᱮ ᱦᱩᱭᱩᱜ ᱛᱟᱵᱚᱱᱟ, ᱛᱚᱵᱮ ᱟᱹᱱᱤᱡ ᱜᱮ ᱪᱟᱵᱟᱜ ᱛᱟᱵᱚᱱᱟ᱾ ᱡᱟᱦᱟᱱᱟᱜ ᱛᱤ ᱩᱴᱷᱟᱹᱣ ᱜᱮ ᱦᱩᱭᱩᱜ ᱛᱟᱵᱚᱱᱟ, ᱛᱚᱵᱮ ᱟᱹᱱᱤᱡ ᱜᱮ ᱥᱮ ᱟᱜᱮ ᱵᱟᱲᱦᱟᱜ ᱦᱩᱭᱩᱜ ᱛᱟᱵᱚᱱᱟ᱾ ᱡᱟᱦᱟᱱᱟᱜ ᱠᱟᱛᱷᱟ ᱨᱮ ᱥᱟᱣᱟᱞ ᱦᱩᱭᱩᱜ ᱛᱟᱵᱚᱱᱟ, ᱡᱟᱦᱟᱱᱟᱜ ᱠᱟᱛᱷᱟ ᱨᱮ ᱨᱚᱲ ᱦᱩᱭᱩᱜ ᱛᱟᱵᱚᱱᱟ, ᱛᱚᱵᱮ ᱟᱹᱱᱤᱡ ᱜᱮ ᱟᱵᱚ ᱥᱟᱱᱛᱟᱲ ᱥᱚᱢᱟᱡᱽ ᱵᱟᱧᱪᱟᱣ ᱛᱟᱵᱚᱱᱟ᱾ ᱟᱵᱚ ᱫᱚ ᱠᱷᱟᱹᱞᱤ ᱵᱟᱵᱚᱱ ᱢᱮᱫ ᱞᱩᱛᱩᱨᱚᱜ ᱠᱟᱱᱟ ᱚᱱᱟ ᱥᱚᱢᱟᱡᱽ ᱨᱮ, ᱚᱠᱟ ᱥᱚᱢᱟᱡᱽ ᱨᱮ ᱟᱢ ᱛᱟᱦᱮᱱ ᱠᱟᱱ ᱥᱮ ᱤᱧ ᱛᱟᱦᱮᱱ ᱠᱟᱱ, ᱚᱱᱟ ᱥᱚᱢᱟᱡᱽ ᱢᱮᱫ ᱡᱚᱛᱚᱱᱟᱵᱚᱱ, ᱧᱮᱞᱟᱵᱚᱱ, ᱛᱚᱵᱮ ᱟᱹᱱᱤᱡ ᱜᱮ ᱚᱱᱟ ᱥᱚᱢᱟᱡᱽ ᱟᱵᱚ ᱤᱡᱽᱡᱚᱛ ᱯᱨᱚᱛᱤᱥᱴᱷᱟᱭ ᱮᱢᱟ ᱵᱚᱱᱟ᱾ ᱟᱜᱟᱨ ᱚᱱᱟ ᱥᱚᱢᱟᱡᱽ ᱜᱮ ᱵᱟᱵᱚᱱ ᱢᱮᱫ ᱞᱩᱛᱩᱨᱟᱜ ᱠᱷᱟᱡ ᱫᱚ ᱪᱮᱫ ᱞᱮᱠᱟ ᱦᱩᱭᱩᱜ ᱛᱟᱵᱚᱱᱟ? ᱱᱤᱭᱟᱹ ᱠᱚ ᱜᱩᱱᱟᱹᱱ ᱦᱳᱱᱟ ᱪᱟᱦᱤᱭᱮ᱾ ᱤᱧ ᱧᱮᱞ ᱢᱮ, ᱱᱚᱜᱼᱚᱭ ᱯᱟᱨᱫᱮᱥ ᱤᱧ ᱠᱷᱟᱴᱟᱜ ᱠᱟᱱᱟ, ᱮᱱᱦᱚᱸ ᱥᱚᱢᱟᱡᱽ ᱞᱟᱹᱜᱤᱫ ᱛᱤᱧ ᱨᱚᱲ ᱮᱫᱟ, ᱥᱚᱢᱟᱡᱽ ᱞᱟᱹᱜᱤᱫ ᱛᱤᱧ ᱞᱟᱸᱫᱟᱭᱮᱫᱟ, ᱥᱚᱢᱟᱡᱽ ᱞᱟᱹᱜᱤᱫ ᱛᱤᱧ ᱨᱟᱜ ᱮᱫᱟ, ᱥᱮ ᱟᱨ ᱠᱚ ᱟᱭᱢᱟ ᱞᱮᱠᱟᱱ ᱯᱨᱚᱵᱞᱮᱢ ᱢᱮᱱᱟᱜᱼᱟ᱾ ᱡᱚᱵ ᱠᱤ ᱤᱭᱩᱴᱩᱵᱽ ᱨᱮ ᱵᱟᱹᱲᱤᱡ ᱵᱟᱹᱲᱤᱡ ᱵᱷᱤᱰᱤᱭᱳ ᱠᱚ ᱦᱤᱡᱩᱜ ᱠᱟᱱᱟ, ᱪᱮᱫ ᱤᱧᱟᱹᱜ ᱫᱤᱢᱟᱜᱽ ᱜᱮ ᱵᱟᱹᱲᱤᱡᱚᱜ ᱠᱟᱱ ᱛᱤᱧᱟᱹ, ᱪᱮᱫ ᱤᱧ ᱵᱟᱝ ᱤᱧ ᱢᱮᱱ᱾ ᱟᱨ ᱱᱤᱭᱟᱹ ᱠᱚ ᱵᱟᱹᱲᱤᱡ ᱤᱫᱤᱭᱮᱫᱟ, ᱟᱨ ᱛᱮ ᱵᱚᱞᱮ ᱪᱮᱫ ᱟᱹᱰᱤ ᱡᱩᱫᱟᱹ ᱟᱹᱭᱠᱟᱹᱜ ᱠᱟᱱᱟ᱾ ᱦᱮᱸ ᱜᱟᱛᱮ ᱠᱚ, ᱱᱤᱛᱚᱜ ᱠᱟᱹᱢᱤ ᱞᱮ ᱪᱟᱵᱟ ᱠᱮᱫᱟ, ᱴᱷᱤᱠ ᱜᱮᱭᱟ᱾ ᱱᱤᱛᱚᱜ ᱦᱩᱭᱱᱟ 8-9 ᱵᱟᱡᱟᱜ ᱞᱟᱹᱜᱤᱫ, ᱱᱤᱛᱚᱜ 8-9 ᱵᱟᱡᱟᱜ ᱞᱟᱹᱜᱤᱫ᱾ ᱟᱨ ᱚᱱᱛᱮ ᱪᱮᱫ ᱠᱚᱧ ᱠᱟᱹᱢᱤᱭᱮᱫᱟ ᱞᱟᱹᱭᱫᱟ ᱦᱟᱸᱜ᱾ ᱞᱟᱦᱟ ᱨᱮ ᱱᱟᱥᱮ ᱥᱤᱱ ᱧᱮᱞ ᱛᱟᱵᱚᱱ᱾ ᱦᱚᱸ, ᱧᱮᱞ ᱛᱟᱵᱚᱱ ᱯᱮ, ᱱᱩᱠᱩ ᱱᱤᱛᱚᱜ ᱞᱟᱦᱟᱛᱮ ᱫᱩᱦᱩ ᱪᱟᱵᱟ ᱠᱮᱫ ᱠᱚᱣᱟᱞᱮ, ᱱᱤᱛᱚᱜ ᱰᱟᱹᱵᱽᱨᱟᱹ ᱥᱟᱯᱷᱟ, ᱟᱨ ᱱᱤᱛᱚᱜ ᱟᱞᱮ ᱫᱚᱞᱮ ᱪᱟᱞᱟᱜᱼᱟ, 8-9 ᱵᱟᱡᱟᱜ ᱠᱟᱱᱟ᱾ ᱚᱠᱚᱭ ᱢᱟᱹᱞᱤᱠᱟᱜ ᱚᱲᱟᱜ ᱠᱟᱱ ᱛᱟᱞᱮᱭᱟ ᱱᱤᱭᱟᱹ ᱫᱚ᱾ ᱢᱟᱹᱞᱤᱠᱟᱜ ᱚᱲᱟᱜ ᱧᱮᱞ ᱛᱤᱱᱟᱹᱜ ᱢᱚᱡᱽ, ᱛᱤᱱᱟᱹᱜ ᱢᱚᱡᱽ ᱱᱚᱜᱼᱚᱭ ᱰᱟᱦᱟᱨ, ᱚᱲᱟᱜ ᱫᱩᱣᱟᱹᱨ, ᱦᱟᱱᱮ ᱧᱮᱞ ᱫᱩᱣᱟᱨᱟ ᱧᱮᱞ ᱯᱮ ᱱᱮ᱾ ᱟᱵᱚ ᱠᱚᱣᱟᱜ ᱫᱚ ᱚᱠᱚᱭ ᱚᱱᱟ ᱠᱚᱫᱚ ᱜᱩᱱᱟᱹᱱ ᱜᱮ ᱵᱟᱹᱱᱩᱜ ᱛᱟᱵᱚᱱᱟ ᱜᱮ ᱞᱟᱦᱟ ᱥᱮᱫ ᱢᱟ᱾ ᱠᱷᱟᱹᱞᱤ ᱫᱤᱠᱩ ᱯᱩᱥᱤ ᱴᱷᱮᱱ ᱵᱚᱱ ᱠᱷᱟᱴᱟᱜᱼᱟ ᱟᱵᱚ ᱢᱟ᱾ ᱞᱮᱠᱤᱱ ᱟᱵᱚ ᱫᱚ ᱟᱯᱱᱟᱨᱟᱜ ᱵᱤᱡᱽᱱᱮᱥ ᱫᱚ ᱵᱟᱵᱚᱱ ᱠᱷᱩᱞᱟᱹᱣ ᱫᱟᱲᱮᱭᱟᱜᱼᱟ᱾ ᱱᱤᱛᱚᱜ ᱤᱧ ᱱᱟᱥᱛᱟ ᱞᱟᱹᱜᱤᱫ ᱯᱤᱴᱷᱟᱹ ᱟᱨ ᱛᱚᱣᱟ ᱥᱚᱸᱜᱮ ᱱᱟᱥᱛᱟ ᱞᱟᱹᱜᱤᱫ᱾ ᱫᱟᱜ ᱫᱚ ᱱᱟᱥᱛᱟ ᱟᱵᱚ ᱦᱚᱸ᱾ ᱱᱟᱥᱛᱟ ᱢᱟ ᱱᱟᱥᱛᱟ ᱵᱟᱲᱟᱭᱮᱱ, ᱴᱷᱤᱠ ᱜᱮᱭᱟ᱾ ᱱᱤᱛᱚᱜ ᱫᱮᱞᱟ ᱵᱚᱱ ᱯᱟᱲᱦᱟᱣ ᱞᱟᱹᱜᱤᱫ᱾ ᱱᱤᱛᱚᱜ ᱫᱚ ᱱᱤᱭᱟᱹ ᱩᱢᱮᱨ ᱨᱮ ᱛᱚᱧ ᱯᱟᱲᱦᱟᱜ ᱠᱟᱱᱟ, ᱡᱚ ᱱᱤᱛᱚᱜ ᱵᱟᱹᱦᱩᱣᱟᱱ ᱜᱤᱫᱽᱨᱟᱹ ᱵᱟᱨᱭᱟ ᱯᱮᱭᱟ ᱦᱮᱱᱟᱜ ᱠᱚᱛᱤᱧᱟ, ᱵᱟᱨᱭᱟ ᱫᱚ ᱵᱟᱝ, ᱵᱟᱨᱭᱟ ᱜᱮ ᱦᱮᱱᱟᱜ ᱠᱚᱛᱤᱧᱟ, ᱯᱮᱭᱟ ᱫᱚ ᱵᱟᱝ᱾ ᱫᱮᱞᱟ ᱛᱚᱵᱮ ᱱᱤᱛᱚᱜ ᱤᱧ ᱯᱟᱲᱦᱟᱣ ᱞᱮᱱ ᱜᱮ, ᱤᱥᱠᱮ ᱵᱟᱫ ᱱᱚᱜᱼᱚᱭ ᱠᱤᱛᱟᱹᱵ ᱠᱚᱛᱤᱧ, ᱥᱤᱞᱟᱹᱴ ᱛᱤᱧ, ᱠᱤᱛᱟᱹᱵ ᱛᱤᱧ, ᱟᱨ ᱱᱤᱭᱟᱹ ᱚᱞ ᱪᱤᱠᱤ ᱵᱟᱞᱟ ᱦᱚᱸ ᱢᱮᱱᱟᱜ ᱛᱤᱧᱟᱹ, ᱡᱚᱛᱚᱣᱟᱜ ᱢᱮᱱᱟᱜᱼᱟ᱾ ᱟᱨ ᱢᱤᱫᱴᱮᱱ ᱠᱚᱞᱚᱢ, ᱫᱮᱞᱟ ᱛᱚᱵᱮ᱾ ᱱᱚᱰᱮ ᱨᱟᱹᱡᱟᱹ ᱞᱮᱠᱟᱧ ᱫᱩᱲᱩᱵᱚᱜ ᱠᱟᱱᱟ 1 ᱜᱷᱚᱱᱴᱟ᱾ ᱧᱮᱞ ᱯᱮ, ᱢᱤᱫᱴᱮᱱ ᱱᱤᱭᱟᱹ ᱢᱳᱵᱟᱭᱤᱞ ᱦᱚᱸ ᱠᱟᱱᱟ, ᱡᱚ ᱱᱤᱭᱟᱹ ᱢᱳᱵᱟᱭᱤᱞ ᱯᱮ ᱧᱮᱞ ᱮᱫᱟ, ᱤᱱᱴᱟᱨᱱᱮᱴ ᱪᱟᱞᱟᱜ ᱠᱟᱱᱟ, ᱮᱱᱰᱨᱚᱭᱮᱰ ᱠᱟᱱᱟ᱾ ᱱᱤᱭᱟᱹ ᱢᱳᱵᱟᱭᱤᱞ ᱨᱮ ᱩᱱᱟᱹᱜ ᱠᱩᱪ ᱢᱮᱱᱟᱜᱼᱟ ᱪᱮᱫ ᱞᱟᱹᱜᱤᱫ, ᱛᱚ ᱵᱚᱞᱮ ᱠᱳᱭ ᱚᱱᱛ ᱜᱮ ᱵᱟᱹᱱᱩᱜᱼᱟ᱾ ᱡᱚ ᱜᱮ ᱱᱤᱛᱚᱜ ᱤᱧ ᱯᱟᱲᱦᱟᱣ ᱠᱟᱱᱟ, 5 ᱢᱟᱹᱦᱱᱟᱹ ᱫᱤᱱ ᱦᱩᱭ ᱠᱟᱱᱟ ᱤᱧ ᱯᱟᱲᱦᱟᱣ᱾ 5 ᱢᱟᱹᱦᱱᱟᱹ ᱨᱮ ᱠᱚᱢ ᱥᱮ ᱠᱚᱢ ᱞᱟᱦᱟᱛᱮ ᱠᱚ ᱠᱷᱚ ᱵᱟᱹᱧ ᱵᱟᱲᱟᱭ ᱠᱟᱱ ᱛᱟᱦᱮᱸᱜᱼᱟ, ᱱᱤᱛᱚᱜ ᱡᱚᱛᱚᱧ ᱧᱮᱞ ᱴᱷᱤᱠ ᱮᱫᱟ᱾ ᱞᱟᱦᱟᱛᱮ ᱧᱩᱛ ᱜᱤᱧ ᱧᱮᱞᱮᱫ ᱛᱟᱦᱮᱸᱫ, ᱱᱤᱛᱚᱜ ᱡᱚᱛᱚᱧ ᱧᱮᱞ ᱴᱷᱤᱠ ᱮᱫᱟ ᱪᱮᱫ ᱠᱟᱱᱟ ᱵᱟᱝ ᱠᱟᱱᱟ, ᱡᱚ ᱜᱮ ᱚᱞ ᱟᱠᱟᱱ ᱦᱤᱱᱫᱤ ᱛᱮ ᱡᱚᱛᱚᱧ ᱧᱮᱞ ᱴᱷᱤᱠ ᱮᱫᱟ᱾ ᱵᱚᱞᱮ ᱱᱟᱥᱮᱭᱟᱜ ᱡᱚᱲᱟᱣ ᱡᱚᱲᱟᱣ ᱛᱤᱧ ᱯᱟᱲᱦᱟᱣ ᱮᱫᱟ᱾ ᱫᱮᱞᱟ ᱱᱟᱥᱮᱭᱟᱜ ᱯᱟᱲᱦᱟᱣ ᱠᱟᱜ ᱞᱮᱜᱮ, ᱛᱚᱵᱮ ᱟᱹᱱᱤᱡ ᱜᱮ᱾ ᱱᱤᱭᱟᱹ ᱫᱚ ᱵᱟᱝ, ᱟᱨ ᱞᱟᱦᱟ ᱨᱮᱫᱚ ᱚᱞ ᱪᱤᱠᱤ ᱛᱮ, ᱴᱷᱤᱠ ᱜᱮᱭᱟ᱾ ᱱᱤᱭᱟᱹ ᱥᱮ ᱩᱫᱩᱜ ᱛᱟᱞᱟᱝ ᱢᱮ ᱥᱮ᱾ ᱚᱞ ᱪᱤᱠᱤ ᱛᱮᱦᱚᱸ ᱚᱠᱚᱭᱴᱟᱜ ᱦᱚᱸ ᱵᱟᱠᱚ ᱪᱮᱫ ᱠᱟᱣᱫᱤᱧᱟ, ᱵᱟᱥ ᱢᱤᱫᱴᱮᱱ ᱤᱭᱩᱴᱩᱵᱽ ᱢᱟᱫᱽᱫᱷᱚᱢ ᱛᱮ ᱟᱨ ᱢᱤᱫᱴᱮᱱ ᱱᱤᱭᱟᱹ ᱡᱚ ᱚᱞ ᱟᱠᱟᱱ ᱛᱷᱚᱲᱟ ᱵᱚᱦᱩᱛ ᱯᱟᱲᱦᱟᱣ ᱠᱟᱫᱟ, ᱦᱤᱱᱫᱤ ᱛᱮ ᱚᱞ ᱢᱮᱱᱟᱜᱼᱟ, ᱚᱱᱟ ᱛᱮᱧ ᱪᱮᱫ ᱟᱠᱟᱫᱟ᱾ ᱚ, ᱚᱛ, ᱚᱜ, ᱚᱝ, ᱚᱞ, ᱟ, ᱟᱛ, ᱟᱡ, ᱟᱢ, ᱳ, ᱤ, ᱤᱥ, ᱤᱦ, ᱤᱧ, ᱤᱨ, ᱩ, ᱩᱪ, ᱩᱫ, ᱩᱱ, ᱩᱭ, ᱮ, ᱮᱯᱷ, ᱮᱰ, ᱮᱱ, ᱮᱲ, ᱳ, ᱳᱴ, ᱳᱴ᱾ ᱵᱚᱞᱮ ᱱᱤᱭᱟᱹ ᱯᱟᱲᱦᱟᱣ ᱫᱚ ᱟᱹᱰᱤ ᱨᱟᱹᱥᱠᱟᱹᱧ ᱟᱹᱭᱠᱟᱹᱣ ᱮᱫᱟ ᱡᱮ ᱟᱵᱚᱣᱟᱜ ᱥᱚᱢᱟᱡᱽ ᱨᱮᱱᱟᱜ ᱠᱟᱱᱟ᱾ ᱟᱨ ᱱᱤᱭᱟᱹ ᱯᱟᱲᱦᱟᱣ ᱨᱮ ᱟᱹᱰᱤ ᱜᱮᱭᱟᱱᱤᱧ ᱧᱟᱢ ᱠᱮᱫᱟ, ᱪᱮᱫ ᱞᱮᱠᱟᱛᱮ ᱤᱧ ᱞᱟᱹᱭ ᱟᱯᱮ ᱠᱟᱱᱟ᱾ ᱱᱚᱜᱼᱚᱭ ᱧᱮᱞ ᱯᱮ, ᱱᱤᱭᱟᱹ ᱠᱚ ᱡᱚ, ᱱᱤᱭᱟᱹ ᱯᱮᱦᱞᱤ ᱵᱟᱨ ᱫᱚ ᱤᱭᱩᱴᱩᱵᱽ ᱢᱟᱫᱽᱫᱷᱚᱢ ᱛᱮᱜᱮᱧ ᱪᱮᱫ ᱠᱟᱫᱟ᱾ ᱡᱮ ᱱᱤᱭᱟᱹ ᱚᱞ ᱠᱟᱜ ᱟᱹᱧ, ᱟᱨ ᱨᱟᱭᱴᱤᱝ ᱦᱚᱸᱯᱮ ᱧᱮᱞ ᱴᱷᱤᱠᱮᱫ ᱛᱤᱧ ᱜᱮᱭᱟ, ᱵᱚᱞᱮ ᱩᱱᱟᱹᱜ ᱥᱟᱯᱷᱟ ᱵᱟᱹᱱᱩᱜ ᱛᱤᱧᱟᱹ, ᱴᱷᱤᱠ ᱜᱮᱭᱟ᱾ ᱟᱨ ᱡᱚᱧ ᱪᱮᱫ ᱠᱟᱫᱟ, ᱱᱤᱭᱟᱹ ᱤᱭᱩᱴᱩᱵᱽ ᱢᱟᱫᱽᱫᱷᱚᱢ ᱠᱷᱚᱱ ᱪᱮᱫ ᱮᱫᱟ᱾ ᱡᱚᱛᱚᱧ ᱧᱮᱞ ᱞᱟᱹᱭ ᱟᱯᱮ ᱠᱟᱱᱟ ᱪᱮᱫ ᱞᱮᱠᱟᱧ ᱪᱮᱫ ᱮᱫᱟ, ᱯᱟᱲᱦᱟᱜ ᱠᱟᱹᱱᱟᱹᱧ, ᱟᱨ ᱪᱮᱫ ᱞᱮᱠᱟᱛᱮ ᱥᱟᱢᱟᱡᱤᱠ ᱤᱭᱟᱹ ᱵᱷᱤᱰᱤᱭᱳ ᱠᱚᱧ ᱵᱮᱱᱟᱣ ᱵᱟᱲᱟᱭᱮᱫᱟ, ᱡᱚᱛᱚᱧ ᱞᱟᱹᱭ ᱟᱯᱮ ᱠᱟᱱᱟ᱾ ᱪᱟᱞᱟᱜ ᱠᱟᱱᱟ ᱦᱟᱸᱜ᱾ ᱦᱳᱭ, ᱱᱤᱭᱟᱹ ᱤᱭᱩᱴᱩᱵᱽ ᱠᱷᱚᱱ ᱤᱧ ᱰᱟᱣᱩᱱᱞᱳᱰ ᱠᱟᱫᱟ᱾ ᱟᱨ ᱡᱚᱛᱚ ᱱᱤᱭᱟᱹ ᱡᱚᱛᱚᱭ ᱪᱮᱫ ᱟᱹᱧ ᱠᱟᱱᱟ, ᱡᱚᱛᱚ᱾ ᱟᱨ ᱱᱤᱛ ᱦᱟᱹᱵᱤᱡ ᱯᱩᱨᱟᱹᱧ ᱪᱮᱫ ᱠᱟᱫᱟ, ᱵᱚᱞᱮᱧ ᱪᱮᱪᱮᱫ ᱠᱟᱱ ᱜᱮᱭᱟ ᱱᱤᱛ ᱦᱚᱸ, ᱯᱩᱨᱟᱹ ᱫᱚ ᱵᱟᱹᱧ ᱪᱮᱫ ᱠᱟᱫᱟ᱾ ᱟᱨ ᱟᱸᱡᱚᱢ ᱫᱟᱹᱧ, ᱟᱸᱡᱚᱢ ᱯᱮ ᱱᱟᱥᱮᱭᱟᱜ ᱪᱮᱫ ᱞᱮᱠᱟᱧ ᱯᱟᱲᱦᱟᱣ ᱫᱟ, ᱥᱟᱹᱦᱤ ᱥᱟᱹᱦᱤᱧ ᱯᱟᱲᱦᱟᱣ ᱫᱟ ᱥᱮ ᱜᱟᱞᱟᱛ ᱤᱧ ᱯᱟᱲᱦᱟᱣ ᱫᱟ᱾ ᱯᱨᱤᱛᱷᱤᱵᱤ, ᱯᱨᱤᱛᱷᱤᱵᱤ᱾ ᱱᱟᱥᱮᱭᱟᱜ ᱠᱮᱢᱮᱨᱟ ᱵᱟᱝ ᱧᱮᱞ ᱦᱚᱪᱚᱭ ᱯᱮ ᱥᱮ ᱱᱤᱭᱟᱹ᱾ ᱥᱟᱹᱦᱤ ᱜᱤᱧ ᱯᱟᱲᱦᱟᱣ ᱫᱟ᱾ ᱯᱨᱤᱛᱷᱤᱵᱤ, ᱜᱳᱞ ᱜᱳᱞ ᱜᱷᱩᱢᱛᱟ, ᱜᱷᱩᱢᱛᱟ ᱦᱮ᱾ ᱵᱚᱞᱮ ᱪᱮᱫ ᱠᱟᱹᱫᱟᱹᱧ 5 ᱢᱤᱱᱤᱴ ᱨᱮ᱾ ᱟᱫᱚ ᱜᱟᱛᱮ ᱠᱚ, ᱟᱯᱮ ᱱᱤᱭᱟᱹ ᱵᱷᱤᱰᱤᱭᱳ ᱯᱮ ᱧᱮᱞᱮᱫ ᱠᱟᱱ ᱠᱷᱟᱡ, ᱟᱫᱚ ᱵᱟᱯᱮ ᱯᱟᱲᱦᱟᱣ ᱠᱟᱱ ᱠᱷᱟᱡ, ᱛᱚ ᱵᱚᱞᱮ ᱢᱚᱱ ᱞᱟᱜᱟᱣ ᱠᱟᱛᱮ ᱯᱟᱲᱦᱟᱜ ᱛᱟᱵᱚᱱ ᱯᱮ ᱟᱨ ᱪᱮᱫ ᱛᱟᱵᱚᱱ ᱯᱮ᱾ ᱪᱮᱫᱟᱜ ᱱᱤᱭᱟᱹ ᱯᱟᱲᱦᱟᱣ ᱞᱟᱹᱜᱤᱫ ᱵᱚᱞᱮ ᱢᱮᱫ ᱢᱟᱨᱥᱟᱞᱚᱜ ᱠᱟᱱ ᱛᱟᱵᱚᱱᱟ᱾ ᱞᱟᱦᱟᱛᱮ ᱤᱧ ᱧᱩᱛ ᱜᱤᱧ ᱧᱮᱞᱮᱫ ᱛᱟᱦᱮᱸᱫ, ᱱᱤᱛᱚᱜ ᱢᱮᱫ ᱢᱟᱨᱥᱟᱞ ᱠᱟᱱ ᱛᱤᱧᱟᱹ ᱯᱟᱲᱦᱟᱣ ᱯᱟᱲᱦᱟᱣ ᱛᱮ᱾ ᱱᱤᱛᱚᱜ ᱡᱟᱦᱟᱱᱟᱜ ᱜᱤᱧ ᱪᱮᱫ ᱫᱟᱲᱮᱭᱟᱜ ᱠᱟᱱᱟ, ᱡᱟᱦᱟᱱᱟᱜ ᱜᱤᱧ ᱚᱞ ᱫᱟᱲᱮᱭᱟᱜ ᱠᱟᱱᱟ ᱢᱤᱫ ᱵᱟᱨ᱾ ᱟᱨ ᱱᱤᱛ ᱦᱚᱸᱧ ᱪᱮᱪᱮᱫ ᱠᱟᱱ ᱜᱮᱭᱟ, ᱟᱜᱮ ᱟᱨᱤᱧ ᱟᱯᱮᱭᱟᱜ ᱟᱥᱤᱨᱵᱟᱫᱽ ᱛᱟᱦᱮᱱ ᱠᱷᱟᱡ ᱫᱚᱧ ᱪᱮᱫ ᱤᱫᱤ ᱜᱮᱭᱟ᱾ ᱟᱨ ᱟᱯᱮ ᱠᱚ ᱛᱟᱞᱟᱨᱮ ᱥᱟᱢᱟᱡᱤᱠ ᱠᱟᱛᱷᱟ ᱤᱧ ᱟᱹᱜᱩ ᱵᱟᱲᱟᱭ ᱜᱮᱭᱟ᱾ ᱚᱱᱟᱜᱮ ᱤᱧᱟᱹᱜ ᱢᱤᱫᱴᱮᱱ ᱱᱮᱦᱚᱨ ᱠᱟᱱᱟ, ᱵᱚᱞᱮ ᱡᱟᱦᱟᱸ ᱵᱟᱯᱮ ᱯᱟᱲᱦᱟᱣ ᱠᱟᱱᱟ ᱫᱚ ᱯᱟᱲᱦᱟᱣ ᱯᱮ᱾ ᱱᱤᱛ ᱦᱚᱸ ᱠᱳᱭ ᱩᱢᱮᱨ ᱵᱟᱹᱱᱩᱜ, ᱵᱟᱝ ᱛᱟᱦᱮᱱ ᱠᱟᱱᱟ᱾ ᱱᱤᱭᱟᱹ ᱫᱚ ᱠᱟᱹᱴᱤᱡ ᱥᱮ ᱞᱟᱹᱴᱩᱢ ᱯᱟᱲᱦᱟᱣ ᱫᱟᱲᱮᱭᱟᱜ ᱜᱮᱭᱟ᱾ ᱛᱚᱵᱮ ᱱᱤᱭᱟᱹ ᱰᱮᱞᱤ 1 ᱜᱷᱚᱱᱴᱟᱧ ᱯᱟᱲᱦᱟᱜ ᱠᱟᱱᱟ, 1 ᱜᱷᱚᱱᱴᱟ ᱵᱚᱞᱮ᱾ ᱟᱨ ᱟᱯᱮ ᱠᱚ ᱥᱟᱢᱟᱝ ᱨᱮ ᱢᱤᱫᱴᱮᱱ ᱥᱟᱢᱟᱡᱤᱠ ᱵᱷᱤᱰᱤᱭᱳᱧ ᱟᱹᱜᱩᱭᱮᱫᱟ᱾ ᱱᱤᱛᱚᱜ ᱫᱮᱞᱟ ᱡᱟᱫᱟ ᱵᱟᱝ ᱢᱤᱞᱟᱹᱣ ᱢᱟ, ᱱᱤᱛᱚᱜ ᱢᱤᱫᱴᱮᱱ ᱤᱭᱟᱹᱧ ᱞᱟᱹᱭ ᱟᱯᱮ ᱠᱟᱱᱟ, ᱵᱚᱞᱮᱧ ᱯᱟᱲᱦᱟᱜ ᱠᱟᱱᱟ ᱱᱤᱱᱟᱹᱜ ᱟᱨ ᱱᱤᱱᱟᱹᱜ ᱴᱟᱭᱤᱢ ᱤᱧ ᱯᱟᱲᱦᱟᱣ ᱮᱫᱟ᱾ ᱱᱤᱛᱚᱜ ᱫᱮᱞᱟ ᱵᱷᱤᱰᱤᱭᱳ ᱠᱚ ᱪᱮᱫ ᱞᱮᱠᱟᱧ ᱵᱮᱱᱟᱣ ᱮᱫᱟ ᱚᱱᱟ ᱵᱚᱱ ᱧᱮᱞᱟ᱾ ᱛᱚᱵᱮ ᱱᱤᱭᱟᱹ ᱛᱟᱦᱮᱸ ᱦᱟᱛᱟᱲ ᱦᱚᱪᱚᱣᱟᱱ ᱜᱮ, ᱞᱟᱦᱟ ᱦᱟᱱᱟ ᱵᱚᱱ ᱧᱮᱞ ᱠᱟᱜ ᱞᱮᱜᱮ᱾ ᱱᱤᱭᱟᱹ ᱫᱚ ᱠᱟᱱᱟ ᱵᱮᱠᱜᱨᱟᱣᱩᱱᱰ ᱟᱨ ᱱᱤᱭᱟᱹ ᱫᱚ ᱠᱟᱱᱟ ᱢᱟᱭᱤᱠ᱾ ᱱᱤᱭᱟᱹ ᱛᱮᱜᱮᱧ ᱵᱮᱱᱟᱣ ᱮᱫᱟ᱾ ᱫᱮᱞᱟ ᱪᱮᱫ ᱞᱮᱠᱟ ᱞᱟᱦᱟᱧ ᱥᱮᱴᱤᱝ ᱮᱫᱟ, ᱛᱚᱵᱮ ᱟᱱᱮ ᱜᱮ ᱧᱮᱞ ᱤᱫᱤᱭ ᱯᱮ᱾ ᱧᱮᱞ ᱢᱮ ᱥᱮᱴᱤᱝ ᱨᱮᱱᱟᱜ ᱫᱮᱥᱤ ᱡᱩᱜᱟᱲ᱾ ᱞᱟᱦᱟ ᱫᱚ ᱱᱤᱭᱟᱹ ᱠᱚ ᱚᱪᱚᱜ ᱠᱟᱜ ᱞᱮᱜᱮ, ᱤᱥᱠᱮ ᱵᱟᱫ ᱦᱚᱸᱜᱼᱚᱭ ᱥᱤᱥᱴᱮᱢ ᱧᱮᱞ ᱢᱮ, ᱥᱤᱥᱴᱮᱢ ᱢᱳᱵᱟᱭᱤᱞ ᱫᱚᱦᱚᱭ ᱞᱟᱹᱜᱤᱫ᱾ ᱦᱳᱭ, ᱪᱮᱫ ᱵᱟᱝ ᱤᱧ ᱥᱮᱸᱫᱽᱨᱟᱭᱮᱫᱟ᱾ ᱦᱚᱸᱜᱼᱚᱭ ᱥᱟᱵᱩᱱ, ᱥᱟᱵᱩᱱ ᱛᱮ ᱠᱟᱹᱢᱤ ᱞᱟᱜᱟᱣ ᱟᱠᱟᱫ ᱜᱮᱭᱟ᱾ ᱠᱩᱨᱛᱤ ᱵᱟᱹᱧ ᱟᱹᱜᱩᱭᱮᱫ ᱠᱟᱱ᱾ ᱞᱟᱦᱟ ᱨᱮᱫᱚ ᱱᱤᱭᱟᱹᱧ ᱞᱟᱲᱟᱭᱟ᱾ ᱚᱱᱟ ᱡᱟᱦᱟᱱᱟᱜ ᱯᱷᱳᱴᱳᱧ ᱞᱟᱜᱟᱣ ᱫᱟᱲᱮᱭᱟᱜ ᱠᱟᱱᱟ᱾ ᱟᱯᱮ ᱯᱮ ᱧᱮᱞᱮᱫ ᱠᱟᱱ ᱜᱮᱭᱟ ᱤᱧᱟᱹᱜ ᱵᱷᱤᱰᱤᱭᱳ᱾ ᱟᱹᱰᱤ ᱞᱟᱹᱴᱩ ᱜᱮᱭᱟ, ᱢᱤᱫᱴᱮᱱ ᱚᱲᱟᱜ᱾ ᱛᱚᱵᱮ ᱟᱨ ᱢᱤᱫᱴᱮᱱ ᱪᱤᱡᱽ ᱚᱠᱟᱭᱮᱱ ᱛᱤᱧᱟᱹ ᱚᱸᱰᱮ? ᱱᱤᱭᱟᱹ ᱠᱟᱱᱟ ᱥᱴᱮᱱᱰ᱾ ᱟᱨ ᱱᱤᱝᱠᱟᱧ ᱫᱩᱲᱩᱵᱚᱜ ᱠᱟᱱᱟ᱾ ᱟᱨ ᱢᱳᱵᱟᱭᱤᱞ ᱪᱟᱹᱞᱩᱭᱮᱫᱟᱹᱧ᱾ ᱛᱚ ᱱᱚᱰᱮᱧ ᱫᱚᱦᱚᱭᱮᱫᱟ᱾ ᱛᱚᱵᱮ ᱵᱮᱱᱟᱣ ᱫᱟ ᱯᱩᱨᱟᱹ ᱴᱷᱤᱠ ᱜᱮᱭᱟ᱾ ᱠᱮᱢᱮᱨᱟ ᱢᱮᱱ ᱱᱟᱥᱮᱭᱟᱜ ᱱᱚᱰᱮ ᱦᱚᱸ ᱩᱫᱩᱜ ᱢᱮ᱾ ᱦᱚᱸ, ᱧᱮᱞ ᱢᱮ, ᱯᱩᱨᱟᱹ ᱪᱮᱫ ᱞᱮᱠᱟ ᱧᱮᱞᱚᱜ ᱠᱟᱱᱟ, ᱦᱟᱹᱨᱭᱟᱹᱲ ᱜᱮ᱾ ᱟᱨ ᱢᱮᱱ ᱵᱟᱫ ᱫᱚ ᱱᱚᱜᱼᱚᱭ ᱱᱤᱭᱟᱹ ᱧᱮᱞ ᱢᱮ, ᱱᱤᱭᱟᱹ ᱪᱮᱫ ᱠᱟᱱᱟ? ᱢᱟᱭᱤᱠ, ᱡᱚ ᱵᱚᱞᱮ ᱟᱯᱮ ᱥᱚᱸᱜᱮ ᱛᱮᱧ ᱜᱟᱞᱢᱟᱨᱟᱣ ᱮᱫᱟ, ᱵᱚᱞᱮ ᱥᱟᱯᱷᱟ ᱦᱤᱡᱩᱜ ᱠᱟᱱᱟ, ᱚᱱᱟ ᱠᱟᱱᱟ᱾ ᱱᱟᱥᱮᱭᱟᱜ ᱵᱷᱤᱰᱤᱭᱳ ᱡᱮᱞᱮᱧ ᱵᱮᱱᱟᱜ ᱠᱟᱱᱟ, ᱞᱮᱠᱤᱱ ᱱᱤᱭᱟᱹ ᱠᱚ ᱠᱟᱹᱢᱤ ᱚᱠᱚᱭ ᱞᱟᱹᱜᱤᱫ ᱤᱧ ᱠᱟᱹᱢᱤᱭᱮᱫᱟ? ᱟᱯᱮ ᱯᱮ ᱜᱩᱱᱟᱹᱱ ᱫᱟᱲᱮᱭᱟᱜ ᱠᱟᱱ ᱜᱮᱭᱟ, ᱟᱵᱚ ᱠᱚ ᱞᱟᱹᱜᱤᱫ, ᱟᱵᱚᱣᱟᱜ ᱥᱚᱢᱟᱡᱽ ᱞᱟᱹᱜᱤᱫ, ᱟᱵᱚᱣᱟᱜ ᱚᱲᱟᱜ ᱞᱟᱹᱜᱤᱫ᱾ ᱡᱚ ᱟᱜᱮ ᱫᱤᱱ ᱡᱚ ᱟᱭᱢᱟ ᱞᱮᱠᱟ ᱵᱚᱱ ᱵᱟᱹᱲᱤᱡ ᱫᱟ, ᱚᱱᱟ ᱠᱚ ᱯᱟᱥᱮᱡ ᱢᱤᱫ ᱵᱟᱨ ᱦᱚᱲ ᱵᱚᱱ ᱥᱩᱫᱷᱨᱟᱹᱣ ᱥᱮ ᱵᱟᱵᱚᱱ ᱥᱩᱫᱷᱨᱟᱹᱣ, ᱟᱵᱚ ᱢᱤᱫ ᱦᱤᱥᱟᱹᱵ ᱫᱚ ᱚᱱᱟ ᱦᱤᱥᱟᱹᱵ ᱫᱚᱧ ᱢᱮᱱᱫᱟ ᱵᱟᱵᱚᱱ ᱥᱩᱫᱷᱨᱟᱹᱣᱟ, ᱞᱮᱠᱤᱱ ᱮᱱᱦᱚᱸ ᱯᱨᱚᱭᱟᱥ ᱫᱚ ᱡᱟᱹᱨᱩᱨᱤ ᱠᱟᱱ ᱜᱮᱭᱟ᱾ ᱵᱤᱛᱟᱹᱣᱮᱱ ᱫᱤᱱ ᱫᱚ ᱵᱟᱵᱚᱱ ᱥᱩᱫᱷᱨᱟᱹᱣ ᱫᱟᱲᱮᱭᱟᱜ ᱠᱟᱱᱟ, ᱞᱮᱠᱤᱱ ᱦᱤᱡᱩᱜ ᱠᱟᱱ ᱫᱤᱱ ᱫᱚᱵᱚᱱ ᱥᱩᱫᱷᱨᱟᱹᱣ ᱫᱟᱲᱮᱭᱟᱜᱼᱟ᱾ ᱱᱤᱝᱠᱟᱧ ᱥᱮᱴᱤᱝ ᱮᱫᱟ, ᱡᱚ ᱯᱮ ᱧᱮᱞᱤᱧ ᱠᱟᱱ᱾ ᱦᱳᱭ, ᱟᱨ ᱱᱤᱭᱟᱹ ᱫᱚ ᱦᱚᱸ ᱪᱮᱛᱟᱱ ᱨᱤᱧ ᱫᱚᱦᱚᱭᱮᱫᱟ, ᱟᱨ ᱱᱚᱜᱼᱚᱭ ᱤᱧ ᱥᱮᱴᱤᱝ ᱮᱫᱟ ᱱᱤᱝᱠᱟ᱾ ᱞᱮᱸᱡᱮᱫᱚᱜ ᱠᱟᱱᱟ ᱚᱠᱟ ᱚᱠᱟ ᱡᱚᱠᱷᱚᱡ ᱫᱚ᱾ ᱱᱤᱝᱠᱟᱧ ᱫᱩᱲᱩᱵᱚᱜ ᱠᱟᱱᱟ᱾ ᱱᱤᱛᱚᱜ ᱤᱧ ᱯᱩᱨᱟᱹᱧ ᱥᱮᱴᱤᱝ ᱩᱛᱟᱹᱨ ᱠᱮᱫᱟ ᱯᱩᱨᱟᱹ᱾ ᱱᱤᱛᱚᱜ ᱱᱟᱰᱮ ᱠᱷᱚᱡ ᱵᱚᱱ ᱧᱮᱞᱟ᱾ ᱯᱩᱨᱟᱹ ᱯᱮ ᱧᱮᱞ ᱠᱮᱫᱟ, ᱜᱤᱛᱤᱡ ᱠᱷᱚᱡ ᱵᱮᱨᱮᱫ ᱠᱟᱛᱮ ᱪᱮᱫ ᱠᱚᱧ ᱠᱟᱹᱢᱤᱭᱮᱫᱟ, ᱪᱮᱫ ᱠᱚ ᱞᱮᱠᱟᱧ ᱠᱟᱹᱢᱤᱭᱮᱫᱟ, ᱪᱮᱫ ᱞᱮᱠᱟ ᱪᱮᱫ ᱤᱧ ᱠᱟᱹᱢᱤᱭᱮᱫᱟ, ᱡᱚᱛᱚ ᱯᱮ ᱧᱮᱞ ᱟᱹᱜᱩ ᱠᱮᱫᱟ᱾ ᱟᱨ ᱪᱮᱫ ᱞᱮᱠᱟᱧ ᱡᱚᱢ ᱮᱫᱟ, ᱪᱮᱫ ᱞᱮᱠᱟᱧ ᱛᱟᱦᱮᱱ ᱠᱟᱱᱟ᱾ ᱞᱮᱠᱤᱱ ᱱᱤᱛᱚᱜ ᱜᱟᱛᱮ ᱠᱚᱲᱟ ᱠᱚ ᱡᱚᱛᱚ ᱠᱚ ᱜᱤᱛᱤᱡ ᱪᱟᱵᱟᱜᱼᱟ, 1 ᱜᱷᱚᱱᱴᱟ 2 ᱜᱷᱚᱱᱴᱟ ᱠᱚ ᱟᱨᱟᱢᱟ, ᱞᱮᱠᱤᱱ ᱤᱧ ᱫᱚ ᱵᱟᱹᱧ ᱟᱨᱟᱢᱟ᱾ ᱤᱧ ᱫᱚ ᱟᱯᱮ ᱥᱚᱸᱜᱮᱧ ᱜᱟᱞᱢᱟᱨᱟᱣ ᱮᱫᱟ, ᱫᱤᱥᱚᱢ ᱦᱚᱲ ᱥᱚᱸᱜᱮᱧ ᱜᱟᱞᱢᱟᱨᱟᱣ ᱮᱫᱟ, ᱢᱚᱡᱽ ᱵᱟᱹᱲᱤᱡ᱾ ᱵᱟᱯᱮ ᱠᱩᱥᱤᱭᱟᱛᱤᱧ ᱠᱟᱱ ᱛᱟᱦᱮᱸ, ᱠᱩᱥᱤ ᱚᱱᱟ ᱴᱮᱱᱥᱚᱱ ᱵᱟᱹᱧ ᱟᱹᱭᱠᱟᱹᱣ ᱮᱫᱟ ᱤᱧ ᱫᱚ᱾ ᱤᱧ ᱫᱚ ᱵᱷᱤᱰᱤᱭᱳ ᱵᱮᱱᱟᱣ ᱫᱟᱹᱧ, ᱟᱯᱮ ᱠᱚ ᱠᱟᱛᱷᱟ ᱢᱚᱡᱽ ᱵᱟᱹᱲᱤᱡ ᱞᱟᱹᱭ ᱟᱯᱮ ᱠᱟᱱᱟ᱾ ᱵᱟᱥ, ᱱᱤᱭᱟᱹ ᱠᱟᱱ ᱛᱤᱧᱟᱹ, ᱟᱨ ᱱᱤᱭᱟᱹ ᱠᱟᱹᱢᱤ ᱨᱮᱜᱮ ᱨᱟᱹᱥᱠᱟᱹᱧ ᱟᱹᱭᱠᱟᱹᱣ ᱮᱫᱟ᱾ ᱟᱯᱮ ᱧᱮᱞᱮᱫ ᱠᱟᱱ ᱛᱤᱧᱟᱹ ᱥᱮ ᱵᱟᱯᱮ ᱧᱮᱞᱮᱫ ᱠᱟᱱ ᱛᱤᱧᱟᱹ, ᱚᱱᱟ ᱴᱮᱱᱥᱚᱱ ᱵᱟᱹᱱᱩᱜ ᱛᱤᱧᱟᱹ ᱤᱧᱟᱹᱜ ᱫᱚ᱾ ᱵᱟᱥ, ᱵᱮᱱᱟᱣ ᱤᱫᱤᱭᱫᱟᱹᱧ, ᱵᱮᱱᱟᱣ ᱤᱫᱤᱭᱫᱟᱹᱧ, ᱪᱮᱫ ᱯᱷᱟᱭᱫᱟ ᱦᱮᱱᱟᱜᱼᱟ ᱵᱟᱹᱱᱩᱜᱼᱟ, ᱚᱱᱟ ᱵᱟᱹᱧ ᱵᱟᱲᱟᱭᱟ ᱤᱧ ᱫᱚ᱾ ᱵᱟᱥ, ᱱᱟᱥᱮᱭᱟᱜ ᱤᱧ ᱧᱮᱞ ᱴᱷᱤᱠ ᱮᱫᱟ ᱵᱚᱞᱮ ᱜᱟᱞᱟᱛ ᱟᱨ ᱥᱟᱹᱦᱤ ᱨᱮᱱᱟᱜ, ᱜᱟᱞᱟᱛ ᱪᱮᱫ ᱠᱟᱱᱟ ᱟᱨ ᱥᱟᱹᱦᱤ ᱪᱮᱫ ᱠᱟᱱᱟ᱾ ᱚᱱᱟ ᱜᱟᱞᱟᱛ ᱥᱟᱹᱦᱤ ᱜᱮ ᱟᱯᱮ ᱠᱚ ᱱᱤᱭᱟᱹ ᱤᱭᱩᱴᱩᱵᱽ ᱢᱟᱫᱽᱫᱷᱚᱢ ᱥᱮ ᱛᱮᱦᱮᱧ ᱱᱤᱭᱟᱹ ᱯᱮ ᱧᱮᱞᱮᱫ ᱠᱟᱱ, ᱱᱤᱭᱟᱹ ᱡᱚ ᱥᱤᱥᱴᱮᱢ ᱠᱟᱱ, ᱟᱯᱮᱧ ᱞᱟᱹᱭ ᱟᱯᱮ ᱠᱟᱱᱟ ᱜᱟᱞᱟᱛ ᱪᱮᱫ ᱠᱟᱱᱟ ᱟᱨ ᱥᱟᱹᱦᱤ ᱪᱮᱫ ᱠᱟᱱᱟ᱾ ᱟᱨ ᱚᱱᱠᱟ ᱜᱮ ᱜᱟᱞᱟᱛ ᱟᱨ ᱥᱟᱹᱦᱤ ᱵᱚᱱ ᱧᱮᱞ ᱴᱷᱤᱠ ᱞᱮᱠᱷᱟᱡ ᱟᱹᱰᱤ ᱵᱷᱟᱜᱮᱜᱼᱟ᱾ ᱱᱤᱭᱟᱹ ᱪᱮᱫ ᱞᱟᱹᱜᱤᱫ ᱤᱧ ᱞᱟᱹᱭ ᱟᱯᱮ ᱠᱟᱱᱟ, ᱱᱤᱭᱟᱹ ᱠᱚ ᱪᱮᱫ ᱠᱟᱱ, ᱪᱮᱫ ᱤᱧ ᱧᱮᱞ ᱦᱚᱪᱚ ᱠᱮᱫ ᱯᱮᱭᱟ, ᱱᱤᱭᱟᱹ ᱨᱮᱱᱟᱜ ᱱᱟᱥᱮᱭᱟᱜ ᱯᱮ ᱵᱩᱡᱷᱟᱹᱣᱮᱫ ᱠᱟᱱ ᱜᱮᱭᱟ, ᱵᱩᱡᱷᱟᱹᱣ ᱠᱟᱱ ᱜᱮᱭᱟ ᱯᱮ, ᱥᱚᱢᱟᱡᱽᱫᱟᱨ ᱜᱮᱭᱟ ᱯᱮ, ᱞᱮᱠᱤᱱ ᱵᱩᱡᱷᱟᱹᱣ ᱠᱟᱛᱮ ᱨᱮ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱥᱟᱹᱦᱤ ᱟᱨ ᱜᱟᱞᱟᱛ ᱨᱮᱱᱟᱜ ᱯᱷᱟᱨᱟᱠ ᱵᱟᱵᱚᱱ ᱵᱟᱲᱟᱭ ᱠᱟᱱᱟ᱾ ᱱᱤᱭᱟᱹ ᱜᱮ ᱥᱟᱢᱡᱷᱟᱣ ᱤᱧ ᱢᱮᱱᱫᱟ, ᱟᱵᱚ ᱫᱤᱥᱚᱢ ᱫᱩᱱᱤᱭᱟᱹ ᱨᱮᱱ ᱢᱤᱫ ᱵᱟᱨ ᱠᱚᱲᱟ ᱠᱩᱲᱤ ᱠᱚ ᱵᱩᱡᱷᱟᱹᱣ ᱞᱮᱠᱷᱟᱡ ᱫᱚ, ᱟᱨ ᱜᱚᱜᱚ ᱵᱟᱵᱟ ᱠᱚ ᱵᱩᱡᱷᱟᱹᱣ ᱞᱮᱠᱷᱟᱡ, ᱢᱤᱫ ᱚᱲᱟᱜ ᱵᱟᱨ ᱚᱲᱟᱜ ᱥᱩᱫᱷᱟᱹᱨ ᱞᱮᱱᱠᱷᱟᱡ ᱵᱚᱞᱮ ᱤᱱᱟᱹ ᱜᱮ ᱠᱟᱯᱷᱤ ᱠᱟᱱᱟ᱾ ᱫᱩᱱᱤᱭᱟᱹ ᱫᱚ ᱥᱩᱫᱷᱟᱹᱨᱚᱜ ᱵᱟᱠᱚ ᱥᱩᱫᱷᱟᱹᱨᱚᱜᱼᱟ, ᱚᱱᱟ ᱫᱚ ᱜᱮᱨᱮᱱᱴᱤ ᱫᱚ ᱵᱟᱹᱧ ᱦᱟᱛᱟᱣ ᱮᱫᱟ, ᱟᱨ ᱵᱟᱝ ᱜᱤᱧ ᱥᱩᱫᱷᱟᱹᱨ ᱫᱟᱲᱮᱭᱟᱯᱮᱭᱟ, ᱟᱨ ᱵᱟᱝ ᱜᱮᱯᱮ ᱥᱩᱫᱷᱟᱹᱨᱚᱜᱼᱟ᱾ ᱵᱚᱞᱮ ᱨᱟᱥᱛᱟᱧ ᱩᱫᱩᱜ ᱫᱟᱲᱮᱭᱟᱯᱮᱭᱟ, ᱵᱚᱞᱮ ᱦᱮᱸ, ᱱᱤᱭᱟᱹ ᱨᱟᱥᱛᱟ ᱫᱚ ᱥᱟᱹᱦᱤ ᱜᱮᱭᱟ, ᱱᱤᱭᱟᱹ ᱨᱟᱥᱛᱟ ᱫᱚ ᱜᱟᱞᱟᱛ ᱜᱮᱭᱟ᱾ ᱚᱠᱚᱭ ᱠᱚᱴᱷᱮᱱ ᱡᱟᱹᱱᱤᱡ ᱫᱤᱢᱟᱜᱽ ᱩᱱᱟᱹᱜ ᱵᱟᱝ ᱪᱟᱞᱟᱜ ᱠᱟᱱᱟ, ᱚᱠᱚᱭ ᱫᱚ ᱠᱚᱴᱷᱮᱱ ᱫᱚ ᱫᱤᱢᱟᱜᱽ ᱪᱟᱞᱟᱜ ᱠᱟᱱ ᱜᱮᱭᱟ, ᱞᱮᱠᱤᱱ ᱩᱱᱤ ᱤᱭᱩᱡᱽ ᱵᱟᱭ ᱵᱟᱲᱟᱭ ᱠᱟᱱᱟ, ᱪᱮᱫ ᱠᱟᱧ ᱨᱚᱲᱟ, ᱵᱟᱹᱧ ᱪᱤᱠᱟᱹᱭᱟ᱾ ᱫᱤᱢᱟᱜᱽ ᱪᱟᱞᱟᱜ ᱠᱟᱱ ᱠᱷᱟᱡ ᱜᱟᱞᱟᱛ ᱛᱟᱹᱨᱤᱠᱟ ᱛᱮ ᱪᱟᱞᱟᱜ ᱠᱟᱱᱟ᱾ ᱚᱱᱟᱜᱮ ᱟᱯᱮ ᱠᱚᱴᱷᱮᱱ ᱤᱧ ᱫᱚᱦᱚᱭᱮᱫᱟ, ᱵᱚᱞᱮ ᱤᱧ ᱫᱚ ᱵᱚᱭᱦᱟ ᱥᱚᱢᱟᱡᱽ ᱨᱮᱧ ᱠᱟᱹᱢᱤ ᱨᱮᱜᱤᱧ ᱛᱟᱦᱮᱱᱟ, ᱟᱯᱮ ᱯᱮ ᱠᱩᱥᱤᱣᱟᱹᱧ ᱥᱮ ᱵᱟᱯᱮ ᱠᱩᱥᱤᱣᱟᱹᱧ᱾ ᱟᱨ ᱞᱟᱥᱴ ᱨᱮ ᱫᱚ ᱟᱯᱮᱧ ᱢᱮᱛᱟᱣᱟᱯᱮ ᱠᱟᱱᱟ, ᱥᱚᱢᱟᱡᱽ ᱨᱮᱱ ᱦᱚᱲ, ᱤᱧᱟᱹᱜ ᱵᱷᱤᱰᱤᱭᱳ ᱥᱟᱵᱥᱠᱨᱟᱭᱤᱵ ᱠᱷᱟᱡ ᱥᱟᱵᱥᱠᱨᱟᱭᱤᱵ ᱛᱟᱵᱚᱱ ᱯᱮ, ᱱᱟᱯᱟᱭᱚᱜ ᱠᱟᱱᱟ ᱟᱨ ᱤᱧ ᱦᱚᱸ ᱨᱟᱹᱥᱠᱟᱹᱧ ᱟᱹᱭᱠᱟᱹᱣᱟ᱾ ᱟᱨ ᱵᱟᱨ ᱵᱟᱨ ᱤᱧ ᱨᱚᱲᱟ, "ᱥᱟᱵᱥᱠᱨᱟᱭᱤᱵ ᱠᱟᱹᱛᱤᱧ ᱯᱮ, ᱥᱟᱵᱥᱠᱨᱟᱭᱤᱵ ᱠᱟᱹᱛᱤᱧ ᱯᱮ", ᱤᱧ ᱦᱚᱸ ᱞᱟᱡᱟᱣ ᱤᱧ ᱢᱮᱦᱥᱩᱥ ᱤᱧ ᱟᱹᱭᱠᱟᱹᱣ ᱮᱫᱟ᱾ ᱚᱱᱠᱟᱧ ᱟᱹᱭᱠᱟᱹᱣ ᱮᱫᱟ ᱠᱩᱪ ᱤᱧ ᱵᱤᱡᱽᱱᱮᱥ ᱮᱫᱟ ᱡᱟᱹᱱᱤᱡ᱾ ᱚᱱᱟ ᱤᱭᱟᱹᱛᱮ ᱛᱮᱦᱮᱧ ᱢᱮᱛᱟᱣ ᱟᱯᱮ ᱠᱟᱱᱟ, ᱱᱤᱭᱟᱹ ᱵᱷᱤᱰᱤᱭᱳ ᱨᱤᱧ ᱢᱮᱛᱟᱣ ᱟᱯᱮ ᱠᱟᱱᱟ, ᱢᱚᱱᱮ ᱦᱮᱱᱟᱜ ᱛᱟᱯᱮ ᱠᱷᱟᱡ ᱵᱚᱭᱦᱟ ᱥᱟᱵᱥᱠᱨᱟᱭᱤᱵ ᱯᱮ, ᱟᱜᱟᱨ ᱢᱚᱱᱮ ᱵᱟᱹᱱᱩᱜ ᱛᱟᱯᱮ ᱠᱷᱟᱡ ᱫᱚ ᱟᱞᱚᱯᱮ ᱥᱟᱵᱥᱠᱨᱟᱭᱤᱵᱟ, ᱟᱞᱚᱯᱮ ᱞᱟᱭᱤᱠᱟ᱾ ᱟᱨ ᱤᱧᱟᱹᱜ ᱯᱮ ᱠᱩᱥᱤᱭᱟᱛᱤᱧ ᱠᱷᱟᱡ ᱫᱚ ᱧᱮᱞ ᱛᱤᱧ ᱯᱮ ᱟᱨ ᱡᱟᱫᱟ ᱥᱮ ᱡᱟᱫᱟ ᱥᱮᱭᱟᱨ ᱛᱤᱧ ᱯᱮ᱾ ᱵᱟᱥ, ᱛᱮᱦᱮᱧ ᱠᱷᱚᱡ ᱵᱟᱹᱧ ᱢᱮᱛᱟᱣ ᱵᱟᱲᱟᱣ ᱛᱟᱵᱚᱱᱟ᱾ ᱪᱮᱫᱟᱜ ᱟᱹᱰᱤ ᱟᱥᱠᱮᱛ ᱤᱧ ᱟᱹᱭᱠᱟᱹᱣ ᱮᱫᱟ, ᱟᱯᱱᱮ ᱟᱯ ᱨᱤᱧ ᱟᱹᱭᱠᱟᱹᱣ ᱮᱫᱟ, ᱪᱮᱫᱟᱜ ᱵᱟᱝ ᱤᱧ ᱢᱮᱛᱟᱣ ᱵᱟᱲᱟ ᱟᱠᱚ ᱠᱟᱱ᱾ ᱚᱠᱚᱭᱟᱜ ᱵᱩᱡᱷᱟᱹᱣ ᱢᱮᱱᱟᱜ ᱠᱷᱟᱡ ᱥᱟᱵᱥᱠᱨᱟᱭᱤᱵᱟ, ᱚᱠᱚᱭᱟᱜ ᱵᱩᱡᱷᱟᱹᱣ ᱵᱟᱹᱱᱩᱜ ᱠᱷᱟᱡ ᱵᱟᱭ ᱥᱟᱵᱥᱠᱨᱟᱭᱤᱵᱟ᱾ ᱵᱟᱥ ᱱᱤᱭᱟᱹ ᱜᱮ᱾ ᱢᱟ ᱛᱚᱵᱮ, ᱟᱹᱰᱤ ᱜᱷᱟᱹᱲᱤᱡ ᱴᱟᱭᱤᱢ ᱯᱮ ᱮᱢ ᱠᱮᱫᱟ ᱱᱤᱭᱟᱹ ᱵᱷᱤᱰᱤᱭᱳ ᱧᱮᱞ ᱞᱟᱹᱜᱤᱫ᱾ ᱢᱟ ᱛᱚᱵᱮ, ᱡᱚᱦᱟᱨ ᱠᱚᱜᱮ᱾ ᱟᱨᱦᱚᱸ ᱱᱟᱣᱟ ᱵᱷᱤᱰᱤᱭᱳ ᱦᱤᱡᱩᱜ ᱞᱟᱹᱜᱤᱫ ᱛᱮ ᱤᱱᱛᱮᱡᱟᱨ ᱯᱮ, ᱜᱟᱯᱟ ᱢᱮᱭᱟᱝ ᱦᱤᱡᱩᱜᱼᱟ ᱟᱨᱦᱚᱸ᱾ ᱟᱨ ᱥᱟᱵᱥᱠᱨᱟᱭᱤᱵ ᱯᱮ᱾ ᱞᱟᱥᱴ ᱫᱷᱚᱨ ᱵᱟᱨ ᱵᱟᱨ ᱤᱧ ᱨᱚᱲ ᱮᱫᱟ, ᱤᱧ ᱦᱚᱸ ᱞᱮᱞᱦᱟ ᱞᱮᱠᱟ᱾ ᱦᱮᱸ ᱢᱟ ᱛᱚᱵᱮ, ᱡᱚᱦᱟᱨ ᱜᱮ ᱡᱚᱛᱚ ᱠᱚ ᱤᱧ ᱛᱚᱨᱚᱯ ᱠᱷᱚᱡ᱾